ᱟᱪᱪᱷᱟ, ᱢᱩᱪᱟᱹᱫ ᱩᱛᱟᱹᱨ ᱟᱵᱚᱱ, ᱦᱮᱸ ᱥᱮ? ᱟᱫᱚ ᱵᱟᱵᱚᱱ ᱥᱮᱨᱮᱧ ᱥᱮᱨᱮᱧ ᱫᱚ ᱟᱢᱫᱟ ᱧᱤᱫᱟᱹ ᱠᱟᱱᱟ᱾ ᱛᱚᱵᱮ ᱢᱤᱫᱴᱟᱝ ᱜᱤᱧ ᱥᱮᱨᱮᱧᱟ, ᱫᱩᱲᱩᱵ ᱠᱟᱛᱮ ᱟᱸᱡᱚᱢ ᱯᱮ᱾ ᱟᱵᱚ ᱠᱚ ᱞᱟᱹᱭ ᱜᱮᱭᱟ ᱥᱮ ᱠᱤᱪᱷᱩ ᱠᱤᱪᱷᱩ ᱦᱚᱲ ᱠᱚ, ᱵᱚᱸᱜᱟ ᱵᱩᱨᱩ ᱵᱟᱹᱱᱩᱜ ᱠᱚᱣᱟ, ᱵᱚᱸᱜᱟ ᱵᱩᱨᱩ ᱵᱟᱠᱚ ᱧᱮᱧᱮᱞ ᱠᱟᱱᱟ᱾ ᱵᱚᱸᱜᱟ ᱵᱩᱨᱩ ᱠᱚ ᱧᱮᱧᱮᱞ ᱠᱟᱱᱟ, ᱵᱚᱸᱜᱟ ᱵᱩᱨᱩ ᱠᱚ ᱞᱟᱹᱞᱟᱹᱭ ᱠᱟᱱᱟ, ᱢᱮᱱᱠᱷᱟᱱ ᱞᱩᱛᱩᱨ ᱟᱵᱚ ᱴᱷᱩᱞᱤ ᱟᱠᱟᱱ ᱛᱟᱵᱚᱱᱟ ᱵᱟᱹᱲᱤᱡ ᱦᱚᱲᱟᱜ ᱠᱟᱛᱷᱟ ᱛᱮ, ᱵᱟᱹᱲᱤᱡ ᱵᱚᱸᱜᱟᱜ ᱠᱟᱛᱷᱟ ᱛᱮ, ᱪᱷᱟᱹᱛᱤᱠ ᱵᱚᱸᱜᱟᱜ ᱠᱟᱛᱷᱟ ᱛᱮ᱾ ᱢᱟᱨᱟᱝ ᱵᱩᱨᱩ ᱪᱮᱫ ᱞᱟᱹᱞᱟᱹᱭ ᱠᱟᱱᱟ? ᱡᱟᱦᱮᱨ ᱟᱭᱳ ᱚᱠᱟ ᱠᱷᱚᱱᱟᱜ ᱠᱚᱭᱚᱜ ᱟᱠᱟᱫ ᱵᱚᱱᱟ? ᱢᱟᱨᱟᱝ ᱵᱩᱨᱩ ᱚᱠᱟ ᱠᱷᱚᱱᱟᱜ ᱠᱚᱭᱚᱜ ᱟᱠᱟᱫ ᱵᱚᱱᱟ? ᱢᱟᱨᱟᱝ ᱵᱩᱨᱩᱭ ᱠᱚᱭᱚᱜ ᱟᱠᱟᱫ ᱢᱚᱧᱪᱚᱯᱩᱨᱤ ᱠᱷᱚᱱ᱾ ᱡᱟᱦᱮᱨ ᱟᱭᱳᱭ ᱠᱚᱭᱚᱜ ᱟᱠᱟᱫ ᱥᱚᱨᱚᱜᱽᱯᱩᱨᱤ ᱠᱷᱚᱱ᱾ ᱢᱚᱬᱮ ᱛᱩᱨᱩᱭ ᱠᱚ ᱠᱚ ᱠᱚᱭᱚᱜ ᱟᱠᱟᱫ ᱵᱚᱸᱜᱟ ᱫᱤᱥᱚᱢ ᱦᱟᱱᱟ ᱯᱩᱨᱤ ᱠᱷᱚᱱ᱾ ᱫᱷᱟᱹᱨᱛᱤ ᱯᱩᱨᱤ ᱨᱮ ᱥᱟᱱᱛᱟᱲ ᱪᱮᱫ ᱵᱚᱱ ᱪᱤᱠᱟᱹᱭ ᱠᱟᱱ? ᱵᱚᱸᱜᱟ ᱵᱩᱨᱩ ᱥᱟᱱᱟᱢᱟᱜ ᱠᱚ ᱧᱮᱞ ᱠᱟᱱ᱾ ᱮᱦᱚ ᱥᱟᱱᱛᱟᱲ, ᱵᱚᱸᱜᱟ ᱵᱩᱨᱩ ᱥᱟᱱᱟᱢᱟᱜ ᱠᱚ ᱧᱮᱞ ᱠᱟᱱ᱾ ᱡᱟᱦᱟᱸᱭ ᱵᱚᱸᱜᱟ ᱵᱩᱨᱩ ᱠᱟᱱᱟ ᱠᱚ, ᱥᱟᱱᱟᱢᱟᱜ ᱠᱚ ᱧᱮᱧᱮᱞ ᱠᱟᱱᱟ᱾ ᱵᱚᱸᱜᱟ ᱵᱩᱨᱩ ᱢᱮᱱᱟᱜ ᱠᱚᱣᱟ ᱵᱚᱸᱜᱟ ᱫᱤᱥᱚᱢ ᱨᱮ, ᱢᱟᱹᱱᱢᱤ ᱢᱮᱱᱟᱜ ᱫᱷᱟᱹᱨᱛᱤ ᱯᱩᱨᱤ ᱨᱮ᱾ ᱪᱮᱛᱟᱱ ᱠᱷᱚᱱᱟᱜ ᱡᱚᱠᱷᱚᱱ ᱡᱟᱦᱟᱸᱭᱮ ᱠᱚᱭᱚᱜ ᱢᱮᱭᱟ, ᱡᱷᱚᱛᱚᱣᱟᱜ ᱮ ᱧᱮᱞ ᱢᱮᱭᱟ᱾ ᱵᱩᱨᱩ ᱪᱮᱫ ᱞᱟᱹᱭ ᱠᱟᱱᱟ ᱵᱟᱲᱟᱭᱟᱯᱮ? ᱢᱟᱨᱟᱝ ᱵᱩᱨᱩᱭ ᱞᱟᱹᱞᱟᱹᱭ ᱠᱟᱱᱟ, ᱡᱟᱦᱮᱨ ᱵᱚᱸᱜᱟ ᱥᱟᱱᱛᱟᱲ ᱠᱚ ᱡᱮᱸᱜᱟ ᱟᱯᱮ᱾ ᱡᱟᱦᱮᱨ ᱟᱭᱳᱭ ᱞᱟᱹᱞᱟᱹᱭ ᱠᱟᱱᱟ, ᱡᱟᱦᱮᱨ ᱵᱚᱸᱜᱟ ᱥᱟᱱᱛᱟᱲ ᱠᱚ ᱦᱩᱥᱟᱹᱨᱚᱜ ᱯᱮ᱾ ᱢᱚᱬᱮ ᱛᱩᱨᱩᱭ ᱠᱚ ᱠᱚ ᱞᱮᱠᱟ, ᱡᱟᱦᱮᱨ ᱵᱚᱸᱜᱟ ᱥᱟᱱᱛᱟᱲ ᱠᱚ ᱫᱷᱚᱨᱚᱢ ᱞᱮᱠᱟ ᱫᱮᱱ ᱥᱮ ᱡᱩᱢᱤᱫᱚᱜ ᱯᱮ᱾ ᱫᱷᱟᱹᱨᱛᱤ ᱯᱩᱨᱤ ᱨᱮ ᱥᱟᱱᱛᱟᱲ ᱪᱮᱫ ᱵᱚᱱ ᱪᱤᱠᱟᱹᱭ ᱠᱟᱱ? ᱯᱟᱜᱽᱞᱟ ᱥᱮᱛᱟ ᱞᱮᱠᱟ ᱪᱟᱜ ᱵᱚᱱ ᱠᱟᱹᱭᱡᱟᱹᱜ ᱠᱟᱱ? ᱵᱚᱸᱜᱟ ᱵᱩᱨᱩ ᱥᱟᱱᱟᱢᱟᱜ ᱠᱚ ᱧᱮᱞ ᱠᱟᱱ᱾ ᱳ ᱦᱟᱭ ᱨᱮ, ᱵᱚᱸᱜᱟ ᱵᱩᱨᱩ ᱥᱟᱱᱟᱢᱟᱜ ᱠᱚ ᱧᱮᱞ ᱠᱟᱱ᱾ ᱡᱟᱦᱟᱸᱭ ᱵᱚᱸᱜᱟ ᱵᱩᱨᱩ ᱠᱚ ᱟᱹᱠᱤᱞ ᱫᱤᱥᱟᱹ ᱵᱩᱫᱷᱤ ᱜᱮᱭᱟᱱ ᱮᱢ ᱠᱟᱛᱮ ᱟᱵᱚ ᱠᱚ ᱥᱤᱨᱡᱚᱱ ᱟᱠᱟᱫ ᱵᱚᱱᱟ, ᱡᱟᱦᱟᱸᱭᱟᱜ ᱢᱟᱹᱱ ᱛᱟᱦᱮᱱᱟ, ᱢᱟᱱᱟᱣ ᱜᱩᱱᱟᱹᱣ ᱛᱟᱦᱮᱱᱟ, ᱵᱩᱜᱤ ᱵᱟᱹᱲᱤᱡ ᱵᱤᱪᱟᱹᱨ ᱠᱷᱚᱢᱚᱛᱟ ᱛᱟᱦᱮᱱᱟ, ᱩᱱᱤ ᱜᱮᱛᱚ ᱢᱟᱹᱱᱢᱤ᱾ ᱡᱟᱦᱟᱸᱭ ᱥᱟᱱᱟᱢᱟᱜ ᱮᱢ ᱠᱟᱛᱮ ᱠᱩᱞ ᱟᱠᱟᱫ ᱵᱚᱱᱟ, ᱛᱮᱦᱮᱧ ᱵᱟᱵᱚᱱ ᱵᱤᱪᱟᱹᱨ ᱫᱟᱲᱮᱭᱟᱜ ᱠᱟᱱᱟ᱾ ᱢᱤᱫᱴᱟᱝ ᱥᱮᱛᱟ ᱠᱟᱹᱭᱡᱟᱹ ᱟᱠᱚ, ᱠᱷᱟᱹᱯᱟᱹᱨᱤ ᱟᱠᱚ, ᱵᱟᱨᱭᱟ ᱜᱟᱱ ᱡᱚᱢᱟᱜ ᱠᱷᱟᱹᱛᱤᱨ, ᱞᱳᱵᱷ ᱠᱷᱟᱹᱛᱤᱨ, ᱞᱟᱞᱚᱪ ᱠᱷᱟᱹᱛᱤᱨ᱾ ᱛᱮᱦᱮᱧ ᱟᱵᱚ ᱦᱚᱸ ᱢᱤᱫᱴᱟᱝ ᱧᱩᱛᱩᱢ ᱵᱟᱵᱚᱱ ᱨᱚᱲ ᱫᱟᱲᱮᱭᱟᱜ ᱠᱟᱱᱟ ᱫᱷᱚᱨᱚᱢ ᱨᱮᱭᱟᱜ᱾ ᱠᱟᱹᱭᱡᱟᱹᱜ ᱠᱟᱱᱟ ᱵᱚᱱ ᱥᱮᱛᱟ ᱥᱤᱢ ᱥᱩᱠᱨᱤ ᱞᱮᱠᱟ᱾ ᱵᱚᱸᱜᱟ ᱵᱩᱨᱩ ᱥᱟᱱᱟᱢᱟᱜ ᱠᱚ ᱧᱮᱧᱮᱞ ᱠᱟᱱᱟ᱾ ᱢᱟᱨᱟᱝ ᱵᱩᱨᱩᱭ ᱞᱟᱹᱭ ᱠᱟᱱᱟ, ᱡᱟᱦᱮᱨ ᱵᱚᱸᱜᱟ ᱥᱟᱱᱛᱟᱲ ᱠᱚ ᱥᱩᱥᱟᱹᱨᱚᱜ ᱯᱮ᱾ ᱡᱟᱦᱮᱨ ᱟᱭᱳᱭ ᱞᱟᱹᱭ ᱠᱟᱱᱟ, ᱡᱟᱦᱮᱨ ᱵᱚᱸᱜᱟ ᱥᱟᱱᱛᱟᱲ ᱠᱚ, ᱟᱭᱳ ᱦᱚᱲ ᱠᱚ, ᱵᱟᱵᱟ ᱦᱚᱲ ᱠᱚ, ᱪᱮᱸᱜᱷᱟᱜ ᱯᱮ, ᱮᱞᱟᱨᱴ ᱨᱮ ᱛᱟᱦᱮᱱ ᱯᱮ᱾ ᱟᱵᱚ ᱚᱱᱟ ᱨᱮ ᱢᱮᱱᱟᱜ ᱵᱚᱱᱟ᱾ ᱢᱚᱬᱮ ᱛᱩᱨᱩᱭ ᱠᱚᱠᱚ ᱞᱟᱹᱞᱟᱹᱭ ᱠᱟᱱᱟ, ᱡᱟᱦᱮᱨ ᱵᱚᱸᱜᱟ ᱥᱟᱱᱛᱟᱲ ᱠᱚ, ᱛᱮᱨᱚᱢ ᱠᱚᱭᱚᱜ ᱠᱚᱯᱮ ᱥᱮ, ᱛᱮᱨᱚᱢ᱾ ᱛᱮᱨᱚᱢ ᱞᱮᱠᱟ ᱡᱩᱢᱤᱫᱚᱜ ᱯᱮ᱾ ᱛᱮᱦᱮᱧ ᱡᱟᱦᱟᱸ ᱵᱚᱸᱜᱟ ᱫᱟᱲᱮ ᱟᱹᱭᱠᱟᱹᱣ ᱧᱟᱢ ᱥᱮ, ᱢᱤᱫᱴᱟᱝ ᱢᱩᱸᱡ ᱟᱹᱭᱠᱟᱹᱣ ᱧᱟᱢ ᱫᱟᱲᱮᱭᱟᱜᱼᱟ, ᱵᱟᱲᱟᱭᱟᱯᱮ? ᱦᱚᱯᱚᱱ ᱦᱚᱯᱚᱱ ᱢᱩᱸᱡ, ᱥᱚ ᱛᱮ ᱛᱟᱦᱮᱱᱟ, ᱥᱚ ᱛᱮ ᱛᱟᱦᱮᱱᱟ᱾ ᱦᱚᱯᱚᱱ ᱦᱚᱯᱚᱱ ᱢᱩᱸᱡ᱾ ᱧᱮᱞ ᱟᱠᱟᱫ ᱠᱚᱣᱟ ᱵᱚᱱ ᱢᱩᱸᱡ? ᱢᱤᱫᱴᱟᱝ ᱢᱩᱸᱡ ᱥᱮ ᱡᱚᱠᱷᱚᱱ ᱦᱚᱭ ᱵᱷᱟᱱᱰᱚ ᱫᱟᱬᱟᱭ ᱞᱟᱹᱜᱤᱫᱚᱜ ᱠᱟᱱᱟ, ᱟᱭᱟᱜ ᱫᱟᱠᱟ ᱟᱹᱴᱩ ᱯᱟᱹᱴᱩᱭ ᱜᱮᱢᱮᱨ ᱥᱚᱨᱟᱣᱟᱭ᱾ ᱜᱮᱢᱮᱨ ᱥᱚᱨᱟᱣᱟᱭ, ᱵᱟᱹᱲᱤᱡ ᱫᱟᱬᱟᱭ ᱠᱟᱱᱟ᱾ ᱵᱚᱸᱜᱟ ᱫᱟᱲᱮ ᱟᱹᱭᱠᱟᱹᱣ ᱧᱟᱢᱮᱜᱼᱟᱭ, ᱵᱟᱹᱲᱤᱡ ᱦᱤᱡᱩᱜ ᱞᱟᱹᱜᱤᱫᱚᱜ ᱠᱟᱱᱟ᱾ ᱢᱤᱫᱴᱟᱝ ᱢᱩᱸᱡ ᱟᱹᱭᱠᱟᱹᱣ ᱧᱟᱢ ᱫᱟᱲᱮᱭᱟᱜ ᱠᱟᱱᱟ ᱵᱩᱜᱤ ᱵᱟᱹᱲᱤᱡ ᱦᱩᱭᱩᱜ ᱢᱟᱲᱟᱝ ᱨᱮ᱾ ᱟᱨ ᱟᱵᱚ ᱢᱟᱹᱱᱢᱤ ᱡᱟᱦᱟᱸ ᱞᱮᱠᱟ ᱨᱮᱵᱚᱱ ᱦᱤᱡᱩᱜᱼᱟ, ᱟᱹᱞᱤᱧ ᱫᱟᱜ ᱫᱟᱠᱟ, ᱫᱟᱠᱟ ᱩᱛᱩ ᱡᱚᱢ ᱨᱮᱭᱟᱜ ᱥᱚᱢᱚᱭ ᱵᱟᱹᱞᱤᱧ ᱧᱟᱢᱟ᱾ ᱱᱟᱭᱠᱮ ᱵᱟᱵᱟ ᱦᱟᱱᱠᱟᱜ ᱠᱟᱱᱟᱭ, ᱱᱟᱝᱠᱟᱜ ᱠᱟᱱᱟᱞᱮ, ᱵᱟᱞᱮ ᱟᱹᱭᱠᱟᱹᱣ ᱧᱟᱢ ᱫᱟᱲᱮᱭᱟᱜ ᱠᱟᱱᱟ ᱪᱮᱫ ᱦᱚᱸ᱾ ᱚᱛᱷᱚᱪᱚ ᱟᱹᱠᱤᱞ ᱫᱤᱥᱟᱹ ᱵᱩᱫᱽᱫᱷᱤ ᱜᱮ ᱡᱷᱚᱛᱚ ᱠᱚ ᱮᱢ ᱠᱟᱜ ᱵᱚᱱᱟ᱾ ᱡᱷᱚᱛᱚᱧ ᱞᱟᱹᱭ ᱟᱯᱮ ᱠᱟᱱᱟ, ᱟᱯᱮᱭᱟᱜ ᱵᱩᱜᱤ ᱵᱟᱹᱲᱤᱡ ᱦᱩᱭᱩᱜ ᱢᱟᱲᱟᱝ ᱨᱮ ᱪᱮᱫ ᱪᱮᱫ ᱵᱚᱸᱜᱟ ᱵᱩᱨᱩ ᱠᱚ ᱮᱢᱟ ᱵᱚᱱ ᱠᱟᱱᱟ᱾ ᱛᱟᱸᱵᱟ ᱛᱩᱞᱥᱤ ᱨᱮ, ᱫᱷᱚᱨᱚᱢ ᱞᱚᱴᱟ ᱫᱟᱜ ᱨᱮ ᱢᱤᱫᱴᱟᱝ ᱢᱩᱸᱡ ᱠᱚ ᱵᱩᱡᱷᱟᱹᱣ ᱧᱟᱢ ᱫᱟᱲᱮᱭᱟᱜ ᱠᱟᱱᱟ᱾ ᱰᱟᱝᱨᱤ ᱠᱚᱵᱚᱱ ᱧᱮᱞ ᱠᱚᱣᱟ ᱥᱮ ᱧᱤᱫᱟᱹ ᱵᱮᱲᱟ ᱦᱟᱢᱞᱟᱜ ᱟᱠᱚ, ᱡᱟᱦᱟᱱᱟᱜ ᱵᱷᱩᱢᱤᱠᱚᱢᱯᱚ ᱡᱟᱦᱟᱱᱟᱜ ᱜᱮ ᱦᱩᱭᱩᱜ, ᱩᱱᱠᱩ ᱟᱜᱟᱢ ᱨᱮᱠᱚ ᱵᱟᱲᱟᱭ ᱧᱟᱢᱟ᱾ ᱠᱟᱨᱚᱱ ᱥᱚᱛ ᱢᱮᱱᱟᱜ ᱠᱚᱣᱟ, ᱥᱚᱛᱮ ᱢᱮᱱᱟᱜ ᱠᱚᱣᱟ᱾ ᱵᱚᱸᱜᱟ ᱵᱩᱨᱩ ᱠᱚ ᱟᱹᱭᱠᱟᱹᱣ ᱧᱟᱢ ᱦᱚᱪᱚ ᱠᱚᱣᱟ᱾ ᱟᱵᱚ ᱦᱚᱸᱵᱚᱱ ᱟᱹᱭᱠᱟᱹᱣ ᱧᱟᱢ ᱫᱟᱲᱮᱭᱟᱜᱼᱟ, ᱟᱵᱚᱣᱟᱜ ᱥᱟᱞᱟᱜ ᱡᱟᱦᱟᱸ ᱜᱮ ᱵᱮᱵᱟᱹᱲᱤᱡ ᱦᱩᱭᱩᱜᱼᱟ, ᱵᱚᱸᱜᱟ ᱵᱩᱨᱩ ᱠᱚ ᱟᱹᱭᱠᱟᱹᱣ ᱧᱟᱢ ᱦᱚᱪᱚ ᱵᱚᱱᱟ᱾ ᱵᱚᱸᱜᱟ ᱵᱩᱨᱩ ᱠᱚ ᱧᱮᱧᱮᱞ ᱠᱟᱱᱟ᱾ ᱟᱵᱚ ᱞᱟᱹᱲᱦᱟᱹᱭ ᱦᱩᱭᱩᱜ ᱛᱟᱵᱚᱱᱟ᱾ ᱛᱮᱦᱮᱧ ᱡᱟᱦᱟᱸᱭ ᱥᱤᱨᱡᱚᱱᱤᱭᱟᱹ ᱠᱟᱱᱟᱭ ᱥᱮ, ᱛᱮᱦᱮᱧ ᱠᱤᱪᱷᱩ ᱠᱤᱪᱷᱩ ᱦᱚᱲ ᱢᱤᱫ ᱵᱮᱲᱟ ᱥᱚᱢᱚᱭ ᱩᱰᱩᱠ ᱠᱟᱛᱮ ᱡᱮ ᱡᱚᱦᱟᱨ ᱧᱚᱜ ᱠᱟᱛᱮ ᱤᱧ ᱫᱟᱲᱮᱧ ᱠᱷᱚᱡᱚᱜᱼᱟ, ᱥᱚᱢᱚᱭ ᱵᱟᱵᱚᱱ ᱧᱟᱢᱮᱜᱼᱟ᱾ ᱵᱟᱲᱟᱭᱟᱯᱮ ᱥᱤᱨᱡᱚᱱᱤᱭᱟᱹ 24 ᱜᱷᱚᱱᱴᱟ ᱟᱵᱚᱭ ᱥᱮᱵᱟᱭᱮᱫ ᱵᱚᱱᱟ᱾ ᱟᱨ ᱥᱤᱨᱡᱚᱱᱤᱭᱟᱹ ᱛᱮᱦᱮᱧ 10 ᱢᱤᱱᱤᱴ ᱥᱚᱢᱚᱭ ᱵᱟᱵᱚ ᱮᱢ ᱫᱟᱲᱮᱭᱟᱭᱟ ᱜᱚᱰᱚᱜ ᱞᱟᱹᱜᱤᱫ, ᱡᱚᱦᱟᱨᱚᱜ ᱞᱟᱹᱜᱤᱫ᱾ ᱪᱤᱠᱟᱹ ᱱᱟᱯᱟᱭᱮᱢ ᱛᱟᱦᱮᱱᱟ? ᱩᱱᱤ ᱡᱩᱫᱤ ᱴᱷᱤᱠ ᱥᱟᱺᱦᱤᱡ ᱦᱚᱭ ᱵᱟᱭ ᱮᱢᱟ ᱥᱮ, ᱡᱤᱣᱤ ᱫᱷᱚᱠ ᱯᱷᱚᱠᱚᱜ ᱛᱟᱢᱟ, ᱱᱤᱥᱥᱟᱥ ᱟᱴᱠᱟᱜ ᱛᱟᱢᱟ, ᱜᱩᱡᱩᱜᱼᱟ᱾ ᱡᱩᱫᱤ ᱢᱟᱨᱥᱟᱞ ᱵᱟᱭ ᱮᱢᱟ ᱥᱮ, ᱵᱟᱹᱲᱤᱡ ᱠᱚᱠᱚ ᱡᱚᱢ ᱩᱛᱟᱹᱨ ᱢᱮᱭᱟ᱾ ᱰᱤᱜᱽᱰᱤᱜᱮ ᱛᱮᱨᱫᱮᱡ ᱮᱫᱟᱭ, ᱢᱟᱨᱥᱟᱞᱮᱜᱼᱟᱭ ᱥᱤᱧ ᱵᱮᱲᱟ᱾ ᱥᱤᱨᱡᱚᱱᱤᱭᱟᱜ ᱥᱤᱨᱡᱚᱱ ᱜᱮᱛᱚ ᱚᱱᱟ ᱠᱚᱢᱟ᱾ 24 ᱜᱷᱚᱱᱴᱟᱭ ᱥᱮᱵᱟᱭᱮᱫ ᱵᱚᱱᱟ, ᱢᱮᱱᱠᱷᱟᱱ ᱟᱵᱚ ᱟᱡ ᱠᱷᱚᱱᱟᱜ ᱯᱟᱹᱛᱭᱟᱹᱣ ᱵᱟᱝ ᱦᱤᱡᱩᱜ ᱠᱟᱱᱟ᱾ ᱵᱚᱸᱜᱟ ᱵᱩᱨᱩ ᱫᱚᱠᱚ ᱧᱮᱧᱮᱞ ᱠᱟᱱᱟ ᱵᱚᱸᱜᱟ ᱫᱤᱥᱚᱢ ᱠᱷᱚᱱᱟᱜ, ᱪᱮᱫ ᱵᱚᱱ ᱪᱤᱠᱟᱹᱭᱮᱫᱼᱟ? ᱟᱵᱚᱣᱟᱜ ᱠᱟᱹᱢᱤ ᱦᱚᱨᱟ ᱚᱱᱩᱥᱟᱨ ᱜᱮ ᱠᱩᱲᱟᱹᱭ ᱦᱚᱸᱠᱚ ᱮᱢᱟ ᱵᱚᱱᱟ᱾ ᱡᱚᱱᱚᱢ ᱡᱚᱱᱚᱢ, ᱮᱭᱟᱭ ᱡᱚᱱᱚᱢ, ᱡᱚᱱᱚᱢ ᱡᱚᱱᱚᱢ, 100 ᱡᱚᱱᱚᱢ ᱡᱟᱦᱟᱸ ᱠᱟᱛᱷᱟ ᱢᱮᱱᱟᱜᱼᱟ, ᱱᱚᱣᱟ ᱨᱮᱱᱟᱜ ᱚᱨᱛᱷᱚ ᱯᱮ ᱵᱟᱲᱟᱭᱟ, ᱱᱚᱣᱟ ᱨᱮᱱᱟᱜ ᱢᱟᱱᱮ ᱵᱚᱱ ᱵᱟᱲᱟᱭᱟ᱾ ᱡᱟᱦᱟᱸ ᱡᱤᱣᱤ ᱠᱟᱱᱟ, ᱡᱤᱣᱤ ᱫᱚ ᱛᱤᱥ ᱦᱚᱸ ᱵᱟᱭ ᱜᱩᱡᱩᱜᱼᱟ᱾ ᱡᱤᱣᱤᱭᱟᱜ ᱚᱲᱟᱜ ᱠᱟᱱᱟ ᱦᱚᱲᱢᱚ᱾ ᱡᱟᱦᱟᱸ ᱦᱚᱲᱢᱚ ᱟᱨ ᱦᱚᱲᱢᱚᱣᱟᱜ ᱚᱲᱟᱜ ᱪᱮᱫ ᱠᱟᱱᱟ? ᱚᱲᱟᱜ ᱫᱩᱣᱟᱹᱨ, ᱡᱟᱦᱟᱸ ᱚᱲᱟᱜ ᱨᱮ ᱟᱵᱚ ᱵᱚᱱ ᱛᱟᱦᱮᱱ ᱠᱟᱱᱟ᱾ ᱟᱫᱚ ᱱᱚᱜᱼᱚ ᱱᱚᱣᱟ ᱦᱚᱲᱢᱚ, ᱡᱟᱦᱟᱸᱭ ᱡᱤᱣᱤ ᱢᱮᱱᱟᱭ ᱛᱮ ᱱᱚᱣᱟ ᱦᱚᱲᱢᱚ ᱢᱮᱱᱟᱜᱼᱟ᱾ ᱛᱮᱦᱮᱧ ᱵᱚᱱ ᱞᱟᱹᱭᱟ, "ᱤᱧᱟᱜ ᱦᱟᱱᱟ ᱠᱟᱱᱟ, ᱤᱧᱟᱜ ᱱᱟᱣᱟ ᱠᱟᱱᱟ, ᱤᱧᱟᱜ ᱱᱟᱣᱟ ᱠᱟᱱᱟ", ᱪᱮᱫ ᱦᱚᱸ ᱵᱟᱝ ᱠᱟᱱ ᱛᱟᱢᱟ᱾ ᱤᱧᱟᱜ ᱦᱚᱲᱢᱚ, ᱟᱢᱟᱜ ᱦᱚᱲᱢᱚ ᱟᱢᱟᱜ ᱵᱟᱝ ᱠᱟᱱᱟ᱾ ᱡᱩᱫᱤ ᱥᱟᱹᱨᱤᱜᱮ ᱟᱢᱟᱜ ᱦᱚᱲᱢᱚ ᱛᱟᱦᱮᱸ ᱠᱚᱜᱼᱟ, ᱵᱟᱢ ᱦᱟᱲᱟᱢ ᱦᱚᱪᱚ ᱠᱮᱭᱟ, ᱵᱟᱢ ᱫᱩᱲᱩᱢ ᱦᱚᱪᱚ ᱠᱮᱭᱟ, ᱵᱟᱢ ᱯᱟᱹᱰᱩ ᱦᱚᱪᱚ ᱠᱮᱭᱟ, ᱚᱠᱟ ᱞᱮᱠᱟᱢ ᱤᱪᱪᱷᱟᱹ ᱠᱮᱭᱟ ᱚᱱᱠᱟ ᱜᱮᱢ ᱫᱚᱦᱚ ᱠᱮᱭᱟ᱾ ᱡᱩᱫᱤ ᱥᱟᱹᱨᱤᱜᱮ ᱟᱢᱟᱜ ᱠᱟᱱᱟ, ᱠᱟᱨᱚᱱ ᱚᱱᱟ ᱟᱢᱟᱜ ᱦᱚᱸ ᱵᱟᱝ ᱠᱟᱱᱟ, ᱥᱤᱨᱡᱚᱱᱤᱭᱟᱜ ᱠᱟᱱᱟ᱾ ᱵᱟᱨᱥᱤᱧ ᱞᱟᱹᱜᱤᱫ ᱱᱟᱣᱟ ᱯᱮᱲᱟ ᱞᱮᱠᱟᱭ ᱠᱩᱞ ᱟᱠᱟᱫ ᱢᱮᱭᱟ᱾ ᱠᱟᱹᱡ ᱪᱩᱞᱩᱝ ᱵᱚᱱ ᱫᱮᱵᱟ ᱥᱮᱵᱟᱭ ᱢᱟ ᱟᱡ ᱯᱟᱹᱛᱭᱟᱹᱣ ᱠᱟᱛᱮ᱾ ᱡᱟᱦᱟᱸᱭ ᱥᱤᱨᱡᱚᱱᱤᱭᱟᱹ ᱠᱟᱱᱟᱭ, ᱚᱠᱚᱭ ᱦᱚᱸ ᱵᱟᱠᱚ ᱵᱟᱲᱟᱭᱮᱭᱟ, ᱚᱠᱚᱭ ᱠᱟᱱᱟᱭ, ᱪᱤᱞᱤ ᱠᱟᱱᱟᱭ, ᱪᱮᱫ ᱫᱟᱲᱮ ᱠᱟᱱᱟ, ᱪᱮᱫ ᱫᱟᱲᱮ ᱢᱮᱱᱟᱜᱼᱟ ᱟᱡ ᱴᱷᱮᱱ᱾ ᱟᱹᱰᱤ ᱟᱢᱫᱟ ᱦᱚᱲ ᱠᱚ ᱞᱟᱹᱭᱟ ᱢᱟᱨᱟᱝ ᱵᱩᱨᱩ ᱠᱟᱱᱟᱭ ᱥᱤᱨᱡᱚᱱᱤᱭᱟᱹ ᱫᱚ, ᱮᱲᱮ ᱠᱟᱛᱷᱟ ᱠᱟᱱᱟ᱾ ᱟᱢᱫᱟ ᱦᱚᱲ ᱠᱚ ᱞᱟᱹᱭᱟ ᱟᱞᱞᱟ ᱠᱟᱱᱟᱭ, ᱡᱤᱥᱩ ᱠᱟᱱᱟᱭ, ᱡᱳᱥᱮᱯ ᱥᱮ ᱵᱨᱚᱦᱢᱟ ᱠᱟᱱᱟᱭ, ᱥᱤᱵ ᱠᱟᱱᱟᱭ, ᱱᱩᱠᱩ ᱢᱩᱫᱽᱨᱮ ᱚᱠᱚᱭ ᱦᱚᱸᱠᱚ ᱵᱟᱝ ᱠᱟᱱᱟ᱾ ᱥᱤᱨᱡᱚᱱᱤᱭᱟᱹ ᱵᱟᱲᱟᱭ ᱠᱷᱟᱹᱛᱤᱨ ᱫᱤᱠᱩ ᱯᱩᱥᱤ ᱥᱮ ᱫᱷᱮᱱ ᱫᱷᱮᱱ ᱛᱮ ᱥᱮᱬᱟ ᱠᱚ ᱞᱤᱸᱫᱤᱨ ᱞᱮᱫ ᱠᱚᱣᱟ᱾ ᱩᱱᱤ ᱴᱷᱟᱹᱣᱠᱟᱹ ᱠᱷᱟᱹᱛᱤᱨ, ᱵᱟᱲᱟᱭ ᱠᱷᱟᱹᱛᱤᱨ, ᱧᱟᱢ ᱠᱷᱟᱹᱛᱤᱨ, ᱢᱮᱱᱠᱷᱟᱱ ᱵᱟᱠᱚ ᱴᱷᱟᱹᱣᱠᱟᱹ ᱧᱟᱢ ᱫᱟᱲᱮ ᱠᱟᱣᱫᱮᱭᱟ ᱚᱠᱚᱭ ᱠᱟᱱᱟᱭ᱾ ᱢᱮᱱᱠᱷᱟᱱ ᱟᱵᱚ ᱵᱚᱸᱜᱟ ᱦᱚᱯᱚᱱ ᱠᱟᱱᱟ ᱵᱚᱱ, ᱡᱟᱦᱮᱨ ᱵᱚᱸᱜᱟ ᱥᱟᱱᱛᱟᱲ ᱠᱟᱱᱟ ᱵᱚᱱ, ᱡᱩᱫᱤ ᱥᱚᱛᱮ ᱥᱚᱛ ᱵᱚᱱ ᱛᱟᱦᱮᱱᱟ, ᱟᱵᱚ ᱵᱚᱱ ᱴᱷᱟᱹᱣᱠᱟᱹ ᱫᱟᱲᱮᱭᱟᱭᱟ ᱚᱠᱚᱭ ᱠᱟᱱᱟᱭ᱾ ᱡᱮ ᱦᱤᱞᱳᱜ ᱯᱮ ᱴᱷᱟᱹᱣᱠᱟᱹᱭᱮᱭᱟ ᱥᱮ, ᱡᱤᱣᱤ ᱦᱚᱲᱢᱚ ᱱᱚᱝᱠᱟ ᱵᱩᱡᱷᱟᱹᱜᱼᱟ, ᱫᱷᱟᱹᱨᱛᱤ ᱯᱩᱨᱤ ᱨᱮ ᱟᱫᱚ ᱛᱟᱦᱮᱱ ᱵᱟᱝ ᱥᱟᱱᱟ ᱢᱮᱭᱟ, ᱵᱚᱸᱜᱟ ᱫᱤᱥᱚᱢ ᱫᱚ ᱟᱡ ᱥᱟᱶ ᱨᱮ ᱛᱟᱦᱮᱱ ᱥᱟᱱᱟ ᱢᱮᱭᱟ, ᱟᱡ ᱥᱩᱨ ᱨᱮ ᱛᱟᱦᱮᱱ ᱥᱟᱱᱟ ᱢᱮᱭᱟ᱾ ᱛᱮᱦᱮᱧ ᱡᱟᱦᱟᱸ ᱵᱚᱸᱜᱟ ᱫᱟᱲᱮ ᱟᱹᱭᱠᱟᱹᱣ ᱧᱟᱢ, ᱟᱯᱮ ᱦᱚᱸᱯᱮ ᱟᱹᱭᱠᱟᱹᱣ ᱧᱟᱢ ᱫᱟᱲᱮᱭᱟᱜᱼᱟ᱾ ᱛᱚᱵᱮ ᱴᱷᱤᱠ ᱴᱷᱟᱠ ᱛᱟᱦᱮᱱ ᱯᱮ, ᱯᱟᱹᱛᱭᱟᱹᱣ ᱥᱟᱞᱟᱜ ᱛᱟᱦᱮᱱ ᱯᱮ᱾ ᱛᱮᱦᱮᱧ ᱢᱩᱡ ᱠᱚ ᱞᱟᱹᱲᱦᱟᱹᱭ ᱠᱟᱱᱟ, ᱢᱩᱡ ᱠᱚ ᱟᱹᱭᱠᱟᱹᱣ ᱧᱟᱢ ᱫᱟᱲᱮᱭᱟᱜ ᱠᱟᱱᱟ᱾ ᱵᱩᱜᱤ ᱵᱟᱹᱲᱤᱡ ᱦᱩᱭᱩᱜ ᱢᱟᱲᱟᱝ ᱨᱮ ᱟᱠᱚᱣᱟᱜ ᱫᱟᱠᱟ ᱠᱚ ᱵᱤᱨ ᱵᱤᱨ ᱠᱚ ᱥᱚᱨᱟᱣ ᱛᱟᱠᱚᱣᱟ᱾ ᱛᱟᱦᱞᱮ ᱟᱵᱚ ᱟᱵᱚᱱᱟᱜ ᱵᱩᱜᱤ ᱵᱟᱹᱲᱤᱡ ᱪᱮᱫᱟᱜ ᱵᱚᱱ ᱟᱹᱭᱠᱟᱹᱣ ᱧᱟᱢ ᱫᱟᱲᱮᱭᱟᱜᱼᱟ? ᱟᱵᱚ ᱵᱚᱱ ᱟᱹᱭᱠᱟᱹᱣ ᱧᱟᱢ ᱫᱟᱲᱮᱭᱟᱜᱼᱟ᱾ ᱛᱮᱦᱮᱧ ᱟᱵᱚᱣᱟᱜ ᱡᱟᱦᱟᱸ ᱢᱟᱭᱤᱱᱰ ᱠᱟᱱᱟ, ᱟᱹᱠᱤᱞ ᱫᱤᱥᱟᱹ ᱠᱟᱱᱟ, ᱵᱟᱹᱲᱤᱡ ᱵᱚᱸᱜᱟ ᱵᱩᱨᱩᱣᱟᱜ, ᱵᱟᱹᱲᱤᱡ ᱦᱚᱲᱟᱜ ᱠᱟᱛᱷᱟ ᱛᱮ ᱞᱩᱛᱩᱨ ᱮᱥᱮᱫ ᱟᱠᱟᱱᱟ᱾ ᱡᱟᱦᱟᱸ ᱰᱷᱟᱠᱚᱱ ᱛᱮ ᱯᱮᱨᱮᱡ ᱠᱟᱛᱮ ᱠᱚ ᱰᱷᱟᱠᱚᱱ ᱮᱥᱮᱫ ᱟᱠᱟᱜᱼᱟ᱾ ᱱᱚᱰᱮ ᱵᱚᱱ ᱟᱸᱡᱚᱢᱮᱜᱼᱟ ᱵᱷᱟᱜᱮ ᱵᱚᱸᱜᱟ ᱠᱟᱛᱷᱟ, ᱱᱚᱰᱮ ᱠᱷᱚᱱᱟᱜ ᱵᱚᱱ ᱥᱟᱦᱟ ᱞᱮᱱᱠᱷᱟᱱ ᱜᱮ ᱦᱟᱸᱜ ᱟᱫᱚ ᱵᱟᱹᱲᱤᱡᱟᱜ ᱵᱚᱱ ᱩᱭᱦᱟᱹᱨᱟ, ᱵᱟᱹᱲᱤᱡ ᱦᱚᱲᱟᱜ ᱠᱟᱛᱷᱟ᱾ ᱥᱟᱱᱛᱟᱲ ᱠᱟᱱᱟᱢ, ᱯᱟᱹᱣᱨᱟᱹ ᱦᱟᱺᱰᱤ ᱧᱩᱭ ᱢᱮ, ᱚᱱᱟ ᱠᱟᱱᱟ ᱟᱢᱟᱜ ᱩᱯᱨᱩᱢ᱾ ᱵᱩᱠᱟᱹ ᱨᱮ ᱦᱟᱺᱰᱤ ᱠᱚ ᱪᱚᱰᱚᱨ ᱠᱟᱜ ᱢᱮᱭᱟ, ᱵᱟᱹᱲᱤᱡ ᱦᱚᱲᱟᱜ ᱠᱟᱛᱷᱟ ᱦᱟᱱᱟ ᱜᱮ ᱩᱭᱦᱟᱹᱨ ᱦᱮᱡ ᱟᱢᱟ ᱟᱨ ᱵᱟᱹᱲᱤᱡᱟᱜ ᱵᱚᱱ ᱵᱮᱵᱷᱟᱨᱮᱜᱼᱟ᱾ ᱚᱱᱟ ᱠᱷᱟᱹᱛᱤᱨ ᱪᱟᱸᱫᱳ ᱨᱮ ᱚᱱᱛᱚᱛᱚ ᱡᱟᱦᱟᱸ ᱵᱚᱸᱜᱟ ᱠᱟᱛᱷᱟ ᱠᱟᱱᱟ, ᱵᱚᱸᱜᱟ ᱵᱤᱱᱛᱤ ᱠᱟᱱᱟ, ᱠᱟᱹᱡ ᱟᱸᱡᱚᱢ ᱯᱮ᱾ ᱡᱚᱠᱷᱚᱱ ᱜᱮ ᱵᱷᱟᱜᱮᱭᱟᱜ ᱞᱩᱛᱩᱨ ᱨᱮᱵᱚᱱ ᱵᱟᱭᱟ ᱥᱮ, ᱵᱟᱹᱲᱤᱡᱟᱜ ᱩᱪᱷᱟᱹᱣ ᱠᱟᱛᱮ ᱩᱰᱩᱠ ᱜᱤᱰᱤᱜᱼᱟ᱾ ᱟᱨ ᱱᱚᱣᱟ ᱞᱩᱛᱩᱨ ᱨᱮ, ᱚᱱᱛᱚᱨ ᱢᱚᱱᱮ ᱡᱤᱣᱤ ᱨᱮ ᱛᱤᱱᱟᱹᱜ ᱫᱤᱱ ᱟᱯᱮ ᱨᱮᱵᱮᱫ ᱠᱟᱛᱮ ᱯᱮ ᱫᱚᱦᱚ ᱫᱟᱲᱮᱭᱟᱜᱼᱟ, ᱵᱟᱹᱲᱤᱡ ᱦᱚᱭ ᱦᱤᱸᱥᱤᱫ, ᱵᱟᱹᱲᱤᱡ ᱡᱚᱢ ᱧᱩ ᱟᱯᱮ ᱵᱟᱭ ᱵᱟᱹᱲᱤᱡ ᱫᱟᱲᱮᱭᱟᱯᱮᱭᱟ᱾ ᱡᱚᱢ ᱧᱩ ᱥᱮᱫ, ᱵᱟᱹᱲᱤᱡ ᱡᱚᱢ ᱧᱩ ᱥᱮᱫ, ᱵᱟᱹᱲᱤᱡ ᱰᱟᱦᱟᱨ ᱥᱮᱫ ᱠᱚᱭᱚᱜ ᱜᱮ ᱵᱟᱝ ᱥᱟᱱᱟ ᱢᱮᱭᱟ᱾ ᱡᱟᱦᱟᱸ ᱵᱟᱹᱲᱤᱡ ᱰᱟᱦᱟᱨ ᱠᱟᱱᱟ ᱥᱮ, ᱤᱡ ᱟᱲᱚ ᱛᱮ ᱯᱮᱨᱮᱡ ᱟᱠᱟᱱ, ᱦᱤᱨᱠᱟᱹ ᱪᱷᱤᱛᱩ ᱛᱮ ᱯᱮᱨᱮᱡ ᱟᱠᱟᱱ, ᱡᱟᱦᱟᱸ ᱵᱟᱹᱲᱤᱡ ᱰᱟᱦᱟᱨ ᱠᱟᱱᱟ, ᱢᱮᱱᱠᱷᱟᱱ ᱡᱟᱦᱟᱸ ᱵᱷᱟᱜᱮ ᱰᱟᱦᱟᱨ ᱠᱟᱱᱟ ᱥᱮ, ᱵᱚᱸᱜᱟ ᱵᱩᱨᱩ ᱩᱫᱩᱜ ᱫᱤᱥᱟᱹ ᱰᱟᱦᱟᱨ ᱠᱟᱱᱟ, ᱵᱟᱦᱟ ᱢᱟᱞᱟ ᱛᱮ ᱯᱮᱨᱮᱡ ᱟᱠᱟᱱ, ᱥᱚᱸᱫᱷᱟᱲ ᱥᱚ ᱛᱮ ᱢᱚᱦᱚᱠᱟᱣ ᱟᱠᱟᱱ, ᱥᱚᱸᱫᱷᱟᱲ ᱫᱷᱩᱣᱟᱹ ᱫᱷᱩᱯ ᱛᱮ ᱢᱚᱦᱚᱠᱟᱣ ᱟᱠᱟᱱ, ᱵᱚᱸᱜᱟ ᱵᱩᱨᱩ ᱛᱟᱞᱟᱨᱮ ᱵᱚᱸᱜᱟ ᱵᱩᱨᱩ ᱥᱟᱶ ᱨᱮᱢ ᱛᱟᱦᱮᱱᱟ᱾ ᱟᱫᱚ ᱱᱚᱜᱼᱚ ᱱᱚᱝᱠᱟᱱ ᱡᱟᱦᱟᱸ ᱵᱷᱟᱜᱮ ᱰᱟᱦᱟᱨ, ᱫᱷᱚᱨᱚᱢ ᱰᱟᱦᱟᱨ, ᱡᱟᱦᱟᱸ ᱵᱷᱟᱜᱮᱢ ᱡᱚᱢ ᱧᱩᱭᱟ, ᱛᱮᱦᱮᱧ ᱚᱱᱟ ᱰᱟᱦᱟᱨ ᱵᱟᱹᱜᱤ ᱠᱟᱛᱮ ᱪᱮᱫᱟᱜ ᱮᱴᱟᱜ ᱵᱮᱫᱷᱚᱨᱚᱢ ᱰᱟᱦᱟᱨ ᱛᱮᱵᱚᱱ ᱪᱟᱞᱟᱜ ᱠᱟᱱᱟ? ᱟᱢ ᱵᱷᱟᱜᱮᱢ ᱛᱟᱦᱮᱱᱟ, ᱟᱢᱟᱜ ᱜᱷᱟᱨᱚᱸᱡᱽ ᱥᱚᱝᱥᱟᱨ ᱵᱷᱟᱜᱮ ᱛᱟᱦᱮᱱᱟ, ᱦᱟᱯᱮᱱ ᱫᱤᱱ ᱨᱮ ᱟᱵᱚᱨᱮᱱ ᱦᱚᱱ ᱦᱚᱯᱚᱱ ᱡᱷᱚᱛᱚ ᱵᱷᱟᱜᱮ ᱨᱮᱠᱚ ᱛᱟᱦᱮᱱᱟ᱾ ᱢᱟ ᱮᱱᱠᱷᱟᱱ ᱛᱮᱦᱮᱧ ᱫᱚ ᱨᱟᱹᱥᱠᱟᱹ ᱨᱚᱢᱚᱡᱽ ᱨᱮᱭᱟᱜ ᱯᱨᱳᱜᱨᱟᱢ ᱫᱚ ᱵᱟᱝ ᱛᱟᱦᱮᱸ ᱠᱟᱱᱟ᱾ ᱟᱵᱚ ᱵᱚᱱ ᱟᱹᱠᱤᱞᱚᱜ ᱢᱟ, ᱟᱵᱚ ᱵᱚᱱ ᱱᱟᱯᱟᱭᱚᱜ ᱢᱟ, ᱟᱹᱠᱤᱞ ᱫᱤᱥᱟᱹ ᱵᱩᱫᱽᱫᱷᱤ ᱜᱮᱭᱟᱱ ᱡᱟᱦᱟᱸ ᱮᱢᱚᱜ ᱵᱚᱸᱜᱟ ᱵᱩᱨᱩ ᱠᱟᱱᱟ ᱠᱤᱱ, ᱩᱱᱠᱤᱱᱟᱜ ᱵᱚᱸᱜᱟ ᱵᱩᱨᱩ ᱨᱮ ᱩᱱᱠᱤᱱ ᱤᱫᱤ ᱠᱟᱛᱮ ᱵᱤᱱᱛᱤ ᱦᱩᱭᱱᱟ᱾ ᱟᱨ ᱥᱟᱶᱛᱮ ᱜᱷᱟᱨᱚᱸᱡᱽ ᱥᱚᱝᱥᱟᱨ ᱨᱮ ᱪᱤᱠᱟᱹ ᱥᱩᱠ ᱥᱟᱱᱛᱤ ᱨᱮᱵᱚ ᱛᱟᱦᱮᱱᱟ, ᱚᱱᱟ ᱤᱫᱤ ᱠᱟᱛᱮ ᱵᱤᱱᱛᱤ ᱦᱩᱭᱱᱟ᱾ ᱡᱷᱚᱛᱚ ᱜᱮ ᱥᱩᱥᱟᱹᱨ ᱨᱮᱵᱚᱱ ᱛᱟᱦᱮᱱ ᱢᱟ, ᱥᱩᱠ ᱥᱟᱱᱛᱤ ᱨᱮᱵᱚ ᱛᱟᱦᱮᱱ ᱢᱟ᱾ ᱯᱨᱚᱛᱮᱠᱴᱤ ᱢᱟᱹᱱᱢᱤᱭᱟᱜ ᱜᱷᱟᱨᱚᱸᱡᱽ ᱵᱚᱱ ᱥᱩᱥᱟᱹᱨ ᱛᱟᱵᱚᱱ ᱢᱟ᱾ ᱡᱟᱦᱟᱸ ᱥᱟᱱᱛᱟᱲ ᱥᱚᱢᱟᱡᱽ, ᱚᱱᱟ ᱢᱤᱫᱴᱟᱝ ᱜᱷᱟᱨᱚᱸᱡᱽ ᱠᱟᱱ ᱛᱟᱵᱚᱱᱟ, ᱟᱹᱰᱤ ᱢᱟᱨᱟᱝ ᱜᱷᱟᱨᱚᱸᱡᱽ ᱠᱟᱱ ᱛᱟᱵᱚᱱᱟ᱾ ᱡᱟᱦᱟᱸ ᱛᱤᱱᱟᱹᱜ ᱥᱟᱱᱛᱟᱲ ᱢᱟᱹᱱᱢᱤ ᱚᱱᱟ ᱜᱷᱟᱨᱚᱸᱡᱽ ᱨᱮᱱ ᱚᱲᱟᱜ ᱦᱚᱲ ᱠᱟᱱᱟ ᱵᱚᱱ᱾ ᱟᱵᱚ ᱦᱚᱸ ᱡᱩᱫᱤ ᱚᱱᱟ ᱵᱚᱱ ᱨᱤᱠᱟᱹᱭᱟ, ᱢᱤᱫᱴᱟᱝ ᱜᱷᱟᱨᱚᱸᱡᱽ ᱡᱩᱫᱤ ᱵᱚᱱ ᱥᱩᱥᱟᱹᱨ ᱫᱟᱲᱮ ᱠᱟᱣᱜᱼᱟ, ᱢᱤᱫᱴᱟᱝ ᱟᱛᱳ ᱡᱩᱫᱤ ᱵᱚᱱ ᱥᱩᱥᱟᱹᱨ ᱫᱟᱲᱮ ᱠᱟᱣᱜᱼᱟ, ᱢᱤᱫᱴᱟᱝ ᱥᱟᱱᱛᱟᱲ ᱥᱚᱢᱟᱡᱽ ᱡᱟᱦᱟᱸ ᱜᱷᱟᱨᱚᱸᱡᱽ ᱠᱟᱱ ᱛᱟᱵᱚᱱᱟ, ᱚᱱᱟ ᱦᱚᱸᱵᱚᱱ ᱥᱩᱥᱟᱹᱨ ᱫᱟᱲᱮᱭᱟᱜᱼᱟ᱾ ᱛᱚᱵᱮ ᱥᱚᱝᱥᱠᱟᱨ ᱥᱮᱫ ᱠᱟᱹᱡ ᱠᱟᱹᱢᱤ ᱦᱩᱭᱩᱜᱼᱟ, ᱞᱟᱹᱲᱦᱟᱹᱭ ᱦᱩᱭᱩᱜᱼᱟ᱾ ᱵᱚᱸᱜᱟ ᱵᱩᱨᱩ ᱟᱵᱚ ᱥᱟᱶ ᱨᱮ ᱢᱮᱱᱟᱜ ᱠᱚᱣᱟ ᱜᱚᱲᱚ ᱨᱮ᱾ ᱢᱟ ᱮᱱᱠᱷᱟᱱ ᱱᱚᱣᱟ ᱠᱚ ᱞᱟᱹᱭ ᱠᱟᱛᱮ ᱜᱮ ᱛᱮᱦᱮᱧᱟᱜ ᱡᱟᱦᱟᱸ ᱵᱚᱸᱜᱟ ᱵᱩᱨᱩ ᱜᱟᱞᱚᱪ ᱟᱠᱷᱲᱟ ᱱᱚᱰᱮ ᱜᱮᱵᱚ ᱛᱷᱩᱠᱩᱢ ᱫᱚᱦᱚ ᱠᱮᱜᱼᱟ᱾ ᱡᱚᱦᱟᱨ ᱜᱮ᱾